यदि आप मजबूत होना चाहते हैं तो सबसे पहले अपने अंदर की कमजोरी को आपको खत्म करना होगा। ᱡᱩᱫᱤ ᱟᱢ ᱠᱮᱴᱮᱡᱚᱜ ᱮᱢ ᱢᱮᱱᱫᱟ, ᱫᱟᱲᱮᱜ ᱮᱢ ᱢᱮᱱᱫᱟ, ᱫᱟᱨᱢᱚᱴᱚᱜ ᱮᱢ ᱢᱮᱱᱫᱟ, ᱛᱚ ᱡᱮᱛᱮ ᱠᱷᱚᱱ ᱢᱟᱲᱟᱝ ᱨᱮᱫᱚ ᱟᱢᱟᱜ ᱵᱷᱤᱛᱨᱤ ᱨᱮ ᱢᱮᱱᱟᱜ ᱞᱤᱪᱟᱹᱲ ᱛᱮᱫ, ᱞᱮᱸᱫᱟ ᱛᱮᱫ ᱪᱟᱵᱟᱭ ᱦᱩᱭᱩᱜ ᱛᱟᱢᱟ, ᱠᱚᱢᱡᱳᱨᱤ ᱛᱮᱫ ᱪᱟᱵᱟᱭ ᱦᱩᱭᱩᱜ ᱛᱟᱢᱟ᱾ ᱟᱨ ᱡᱚᱠᱷᱚᱱ ᱫᱷᱟᱹᱵᱤᱡ ᱟᱢ ᱚᱱᱟ ᱠᱚᱢᱡᱳᱨᱤ ᱵᱟᱢ ᱪᱟᱵᱟᱭᱟ, ᱟᱢᱟᱜ ᱞᱮᱸᱫᱟ ᱛᱮᱫ ᱵᱟᱢ ᱪᱟᱵᱟᱭᱟ, ᱟᱢᱟᱜ ᱞᱤᱪᱟᱹᱲ ᱛᱮᱫ ᱵᱟᱢ ᱪᱟᱵᱟᱭᱟ, ᱟᱢ ᱫᱚ ᱵᱟᱢ ᱡᱤᱛᱠᱟᱹᱨ ᱫᱟᱲᱮᱭᱟᱜᱼᱟ᱾ ᱟᱨ ᱡᱟᱦᱟᱸ ᱦᱤᱞᱳᱜ ᱜᱮ ᱟᱢ ᱟᱢᱟᱜ ᱦᱚᱲᱢᱚ ᱨᱮᱱᱟᱜ ᱞᱤᱪᱟᱹᱲ ᱛᱮᱫ ᱟᱨ ᱞᱮᱸᱫᱟ ᱛᱮᱫ ᱟᱨ ᱠᱚᱢᱡᱳᱨᱤᱢ ᱪᱟᱵᱟᱭᱮᱜᱼᱟ, ᱩᱱ ᱦᱤᱞᱳᱜ ᱜᱮ ᱟᱡ ᱟᱡ ᱛᱮᱜᱮ ᱟᱢ ᱫᱚ ᱫᱟᱲᱮᱜᱼᱟ ᱟᱨᱮᱢ ᱫᱟᱨᱢᱚᱴ ᱩᱛᱟᱹᱨᱚᱜᱼᱟ᱾ ᱟᱨ ᱥᱟᱹᱨᱤ ᱠᱟᱱ ᱜᱮᱭᱟ, ᱡᱟᱦᱟᱸ ᱨᱮ ᱟᱵᱚ ᱛᱟᱯᱟᱢ ᱨᱮᱱᱟᱜ ᱡᱟᱹᱨᱩᱲ ᱯᱟᱲᱟᱣ ᱵᱚᱱᱟ, ᱵᱟᱹᱲᱤᱡ ᱵᱤᱨᱩᱫᱽ ᱨᱮ ᱟᱵᱚ ᱛᱟᱯᱟᱢ ᱦᱩᱭᱩᱜ ᱛᱟᱵᱚᱱᱟ, ᱛᱚ ᱚᱸᱰᱮ ᱞᱟᱹᱜᱤᱫ ᱫᱚ ᱟᱵᱚ ᱫᱚ ᱦᱚᱲᱢᱚ ᱛᱮ ᱟᱹᱰᱤ ᱫᱟᱲᱮᱜ ᱫᱚᱨᱠᱟᱨ ᱠᱟᱱ ᱛᱟᱵᱚᱱᱟ᱾ ᱟᱨ ᱦᱚᱲᱢᱚ ᱛᱮ ᱡᱩᱫᱤᱢ ᱫᱟᱲᱮᱜᱼᱟ, ᱛᱚ ᱚᱱᱟᱨᱮ ᱫᱟᱲᱮᱜ ᱞᱟᱹᱜᱤᱫ ᱡᱮᱛᱮ ᱠᱷᱚᱱ ᱢᱟᱲᱟᱝ ᱨᱮᱫᱚ ᱟᱢ ᱧᱮᱞ ᱦᱩᱭᱩᱜ ᱛᱟᱢᱟ ᱡᱮ ᱤᱧ ᱦᱚᱲᱢᱚ ᱛᱮ ᱚᱠᱟ ᱴᱷᱮᱱᱤᱧ ᱠᱚᱢᱡᱳᱨᱟ, ᱪᱮᱫ ᱴᱷᱮᱡ ᱞᱮᱸᱫᱟ ᱢᱤᱱᱟᱹᱧᱟ, ᱪᱮᱫ ᱴᱷᱮᱡ ᱞᱤᱪᱟᱹᱲ ᱢᱤᱱᱟᱹᱧᱟ, ᱛᱚ ᱚᱱᱟ ᱟᱢ ᱞᱤᱪᱟᱹᱲ ᱛᱮᱫ ᱪᱟᱵᱟ ᱦᱩᱭᱩᱜ ᱛᱟᱢᱟ᱾ ᱪᱮᱫ ᱞᱮᱠᱟ ᱠᱟᱛᱮᱫ ᱪᱟᱵᱟ ᱦᱩᱭᱩᱜ ᱛᱟᱢᱟ? ᱚᱱᱟ ᱫᱚ ᱟᱢ ᱧᱮᱞ ᱩᱨᱩᱢ ᱦᱩᱭᱩᱜ ᱛᱟᱢᱟ᱾ ᱟᱨ ᱧᱮᱞ ᱩᱨᱩᱢ ᱞᱮᱠᱷᱟᱡ ᱜᱮᱢ ᱚᱱᱟᱢ ᱪᱟᱵᱟ ᱫᱟᱲᱮᱭᱟᱜᱼᱟ, ᱚᱱᱟᱢ ᱨᱟᱱᱚᱜᱼᱟ ᱟᱨᱮᱢ ᱪᱟᱵᱟᱭᱟ᱾ ᱟᱨ ᱡᱟᱦᱟᱸ ᱦᱤᱞᱳᱜ ᱜᱮ ᱚᱱᱟ ᱞᱤᱪᱟᱹᱲ ᱛᱮᱫ ᱮᱢ ᱪᱟᱵᱟᱭᱟ, ᱚᱱᱟ ᱠᱚᱢᱡᱳᱨᱤᱢ ᱪᱟᱵᱟᱭ ᱛᱟᱢᱟ, ᱩᱱ ᱦᱤᱞᱳᱜ ᱜᱮ ᱟᱡ ᱟᱡ ᱛᱮᱜᱮ ᱟᱢᱮᱢ ᱫᱟᱲᱮᱜᱼᱟ ᱟᱨ ᱚᱱᱟ ᱛᱟᱯᱟᱢ ᱨᱮ ᱥᱮ ᱞᱟᱹᱲᱦᱟᱹᱭ ᱨᱮᱢ ᱡᱤᱛᱠᱟᱹᱨᱚᱜᱼᱟ᱾ ᱟᱨ ᱥᱟᱢᱟᱝ ᱫᱟᱯᱨᱟᱢᱤᱭᱟᱹ ᱡᱟᱦᱟᱸᱭ ᱠᱚ ᱛᱟᱦᱮᱱᱟ, ᱡᱟᱦᱟᱸᱭ ᱫᱩᱥᱢᱟᱱ ᱠᱚ ᱛᱟᱦᱮᱱᱟ, ᱩᱱᱠᱩ ᱦᱚᱸ ᱱᱚᱣᱟ ᱜᱮᱠᱚ ᱧᱮᱞ ᱛᱟᱦᱮᱱᱟ, ᱱᱚᱣᱟ ᱜᱮ ᱟᱢᱟᱜ ᱠᱚ ᱧᱮᱞᱟ ᱡᱮ ᱟᱢ ᱴᱷᱮᱡ ᱚᱠᱟ ᱴᱷᱮᱡ ᱞᱤᱪᱟᱹᱲ ᱢᱮᱱᱟᱜᱼᱟ, ᱚᱠᱟ ᱴᱷᱮᱡ ᱞᱮᱸᱫᱟ ᱢᱮᱱᱟᱢᱟ ᱟᱢ, ᱚᱠᱟ ᱴᱷᱮᱡ ᱟᱢᱟᱜ ᱠᱚᱢᱡᱳᱨᱤ ᱢᱮᱱᱟᱜᱼᱟ᱾ ᱟᱨ ᱩᱱᱤ ᱫᱚ ᱚᱱᱟᱭ ᱧᱮᱞ ᱴᱷᱤᱠ ᱛᱟᱢᱟᱭ, ᱧᱮᱞ ᱩᱨᱩᱢ ᱛᱟᱢᱟᱭ᱾ ᱟᱨ ᱡᱚᱠᱷᱚᱱ ᱟᱢ ᱩᱱᱤ ᱥᱟᱞᱟᱜ ᱮᱢ ᱥᱟᱢᱟᱝ ᱫᱟᱯᱨᱟᱢᱟ, ᱢᱟᱱᱮ ᱩᱱᱤ ᱥᱟᱞᱟᱜ ᱮᱢ ᱞᱟᱹᱲᱦᱟᱹᱭᱟ, ᱩᱱ ᱜᱷᱟᱹᱲᱤᱡ ᱫᱚ ᱩᱱᱤ ᱫᱚ ᱚᱱᱟ ᱡᱟᱭᱜᱟ ᱨᱮᱜᱮ ᱟᱢᱮ ᱫᱟᱞ ᱢᱮᱭᱟ, ᱡᱟᱦᱟᱸ ᱨᱮ ᱟᱢᱮᱢ ᱞᱤᱪᱟᱹᱲ ᱜᱮᱭᱟ, ᱟᱢᱮᱢ ᱞᱟᱸᱜᱟ ᱜᱮᱭᱟ, ᱟᱢᱟᱜ ᱡᱟᱦᱟᱸ ᱴᱷᱮᱡ ᱰᱮᱢᱮᱡᱽ ᱢᱮᱱᱟᱜᱼᱟ᱾ ᱟᱨ ᱚᱸᱰᱮ ᱡᱩᱫᱤ ᱫᱟᱞ ᱠᱮᱫ ᱢᱮᱭᱟ, ᱛᱚᱵᱮ ᱟᱢ ᱫᱚᱢ ᱞᱟᱸᱜᱟᱭᱮᱱᱟ, ᱟᱢ ᱫᱚ ᱦᱟᱹᱥᱩ ᱛᱮ ᱟᱨ ᱩᱱᱤ ᱥᱟᱞᱟᱜ ᱵᱟᱢ ᱛᱟᱯᱟᱢ ᱫᱟᱲᱮᱭᱟᱜᱼᱟ ᱟᱨ ᱩᱱᱤ ᱜᱮ ᱡᱤᱛᱠᱟᱹᱨᱚᱜᱼᱟ᱾ ᱛᱚᱵᱮ ᱚᱱᱟ ᱤᱭᱟᱹᱛᱮ ᱫᱚᱨᱠᱟᱨ ᱠᱟᱱᱟ, ᱡᱩᱫᱤ ᱟᱢ ᱡᱟᱦᱟᱸ ᱞᱟᱹᱲᱦᱟᱹᱭ ᱨᱮᱢ ᱡᱤᱛᱠᱟᱹᱨᱚᱜᱼᱟ, ᱡᱟᱦᱟᱸ ᱛᱟᱯᱟᱢ ᱨᱮᱢ ᱡᱤᱛᱠᱟᱹᱨᱚᱜᱼᱟ, ᱛᱚ ᱡᱮᱛᱮ ᱠᱷᱚᱱ ᱢᱟᱲᱟᱝ ᱨᱮ ᱟᱢ ᱫᱚ ᱟᱢᱟᱜ ᱠᱚᱢᱡᱳᱨᱤ ᱧᱮᱞ ᱴᱷᱤᱠ ᱦᱩᱭᱩᱜ ᱛᱟᱢᱟ, ᱟᱢᱟᱜ ᱞᱮᱸᱫᱟ ᱛᱮᱫ ᱧᱮᱞ ᱴᱷᱤᱠ ᱦᱩᱭᱩᱜ ᱛᱟᱢᱟ, ᱟᱢ ᱚᱠᱟ ᱴᱷᱮᱡ ᱮᱢ ᱞᱟᱸᱜᱟᱣᱟ ᱚᱱᱟ ᱧᱮᱞ ᱴᱷᱤᱠ ᱦᱩᱭᱩᱜ ᱛᱟᱢᱟ, ᱟᱨ ᱚᱱᱟ ᱞᱟᱸᱜᱟ ᱪᱟᱵᱟ ᱦᱩᱭᱩᱜ ᱛᱟᱢᱟ, ᱞᱮᱸᱫᱟ ᱪᱟᱵᱟ ᱦᱩᱭᱩᱜ ᱛᱟᱢᱟ, ᱠᱚᱢᱡᱳᱨᱤ ᱪᱟᱵᱟ ᱦᱩᱭᱩᱜ ᱛᱟᱢᱟ, ᱛᱚᱵᱮ ᱟᱢᱮᱢ ᱡᱤᱛᱠᱟᱹᱨ ᱫᱟᱲᱮᱭᱟᱜᱼᱟ᱾ ᱛᱚ ᱱᱚᱣᱟ ᱠᱟᱛᱷᱟ ᱫᱚᱧ ᱞᱟᱹᱭᱮᱜᱼᱟ, ᱡᱟᱦᱟᱸ ᱯᱟᱨᱚᱢᱮᱱ ᱵᱷᱤᱰᱤᱭᱳ ᱨᱮ ᱡᱟᱦᱟᱸᱴᱟᱜ ᱢᱤᱫᱴᱮᱱ ᱵᱷᱤᱰᱤᱭᱳᱧ ᱵᱮᱱᱟᱣ ᱞᱮᱜᱼᱟ, और क्या सज़ा हो सकती है, फांसी और उम्र कैद के सिवा। ᱛᱚ ᱚᱱᱟᱨᱤᱧ ᱢᱮᱱ ᱞᱮᱜᱼᱟ ᱡᱮ ᱟᱵᱚᱣᱟᱜ ᱫᱤᱥᱚᱢ ᱨᱮ ᱡᱟᱦᱟᱸ ᱱᱮᱭᱟᱭᱤᱠ ᱯᱨᱚᱠᱨᱤᱭᱟ ᱡᱟᱦᱟᱸ ᱢᱮᱱᱟᱜᱼᱟ, ᱟᱹᱱ ᱟᱹᱨᱤ ᱠᱟᱹᱢᱤ ᱦᱚᱨᱟ ᱢᱮᱱᱟᱜᱼᱟ, ᱡᱟᱦᱟᱸᱭ ᱦᱚᱲ ᱴᱷᱮᱡ ᱡᱩᱫᱤ ᱱᱟᱦᱟᱪᱟᱨ ᱦᱩᱭᱱᱟ, ᱛᱚᱵᱮ ᱩᱱᱤ ᱦᱚᱠ ᱚᱠᱟ ᱞᱮᱠᱟ ᱵᱚᱱ ᱧᱟᱢ ᱦᱚᱪᱚᱭᱮᱭᱟ ᱚᱱᱟ ᱱᱟᱦᱟᱪᱟᱨ ᱨᱮᱱᱟᱜ, ᱩᱱᱠᱩ ᱦᱚᱲ ᱚᱠᱟ ᱞᱮᱠᱟ ᱠᱟᱛᱮ ᱥᱟᱹᱡᱟᱹᱭ ᱵᱚᱱ ᱮᱢ ᱦᱚᱪᱚ ᱠᱮᱭᱟ ᱡᱟᱦᱟᱸᱭ ᱠᱚ ᱱᱟᱦᱟᱪᱟᱨ ᱠᱮᱫᱟ᱾ ᱛᱚ ᱱᱚᱣᱟ ᱞᱟᱹᱜᱤᱫ ᱛᱮ ᱟᱹᱰᱤ ᱟᱡᱷᱟᱴ ᱱᱚᱰᱮᱱᱟᱜ ᱠᱟᱹᱢᱤ ᱦᱚᱨᱟ ᱢᱮᱱᱟᱜᱼᱟ, ᱟᱡᱷᱟᱴ ᱯᱨᱚᱠᱨᱤᱭᱟ ᱢᱮᱱᱟᱜᱼᱟ᱾ ᱛᱚᱵᱮ ᱱᱚᱣᱟᱧ ᱢᱮᱱ ᱞᱮᱜᱼᱟ, ᱛᱚ ᱱᱚᱣᱟ ᱨᱮ ᱟᱹᱰᱤᱜᱟᱱ ᱵᱚᱭᱦᱟ ᱱᱚᱣᱟ ᱠᱚ ᱠᱚᱢᱮᱱᱴ ᱟᱠᱟᱜᱼᱟ ᱡᱮ, "ᱮ ᱵᱚᱭᱦᱟ, ᱟᱢ ᱫᱚ ᱱᱚᱝᱠᱟᱱ ᱵᱷᱤᱰᱤᱭᱳ ᱫᱚ ᱟᱞᱚᱢ ᱵᱮᱱᱟᱣᱟ ᱡᱮ ᱡᱟᱦᱟᱸᱛᱮ ᱟᱵᱚᱨᱮᱱ ᱦᱚᱲ ᱠᱚ ᱱᱤᱨᱟᱹᱥᱚᱜᱼᱟ ᱠᱚ, ᱡᱟᱦᱟᱸᱛᱮ ᱩᱱᱠᱩ ᱠᱚ ᱦᱟᱫᱚᱥᱚᱜᱼᱟ ᱟᱨ ᱡᱟᱦᱟᱸᱛᱮ ᱩᱱᱠᱩᱣᱟᱜ ᱫᱤᱞ ᱫᱟᱲᱮ ᱠᱚᱢᱚᱜ ᱛᱟᱠᱚᱣᱟ᱾ ᱟᱨ ᱟᱢ ᱱᱟᱦᱟᱜ ᱱᱚᱣᱟ ᱡᱟᱦᱟᱸ ᱵᱷᱤᱰᱤᱭᱳᱢ ᱵᱮᱱᱟᱣ ᱠᱮᱜᱼᱟ, ᱱᱚᱣᱟ ᱛᱮᱫᱚ ᱦᱚᱲᱟᱜ ᱫᱤᱞ ᱫᱟᱲᱮᱢ ᱠᱚᱢ ᱦᱚᱪᱚᱭᱟ᱾" ᱢᱮᱱᱠᱷᱟᱱ ᱤᱧ ᱫᱚ ᱱᱚᱣᱟ ᱢᱮᱱ ᱛᱮᱫᱚ ᱱᱚᱣᱟ ᱵᱷᱤᱰᱤᱭᱳ ᱵᱟᱹᱧ ᱵᱮᱱᱟᱣ ᱟᱠᱟᱫ ᱛᱟᱵᱚᱱᱟ ᱵᱚᱭᱦᱟ ᱠᱚ, ᱡᱮ ᱟᱯᱮᱭᱟᱜ ᱫᱤᱞ ᱫᱟᱲᱮᱧ ᱠᱚᱢᱡᱳᱨᱟ ᱥᱮ ᱟᱵᱚ ᱥᱟᱱᱛᱟᱲ ᱥᱚᱢᱟᱡᱟᱜ ᱥᱮ ᱟᱵᱚᱣᱟᱜ ᱫᱤᱞ ᱫᱟᱲᱮᱧ ᱠᱚᱢᱟ, ᱱᱚᱣᱟ ᱢᱮᱱᱛᱮ ᱫᱚ ᱵᱟᱝ᱾ ᱵᱤᱪᱠᱚᱢ ᱱᱚᱣᱟ ᱢᱮᱱᱛᱮᱧ ᱵᱮᱱᱟᱣ ᱟᱠᱟᱫ ᱛᱟᱵᱚᱱᱟ ᱡᱮ ᱟᱵᱚᱣᱟᱜ ᱫᱤᱞ ᱫᱟᱲᱮ ᱟᱨᱜᱤᱧ ᱥᱟᱨᱥᱟᱣᱟ᱾ ᱪᱮᱫ ᱞᱮᱠᱟ ᱠᱟᱛᱮᱧ ᱥᱟᱨᱥᱟᱣᱟ? ᱡᱚᱠᱷᱚᱱ ᱫᱷᱟᱹᱵᱤᱡ ᱟᱵᱚ ᱟᱵᱚᱣᱟᱜ ᱞᱤᱪᱟᱹᱲ ᱛᱮ ᱵᱟᱵᱚᱱ ᱵᱟᱲᱟᱭᱟ, ᱟᱵᱚᱣᱟᱜ ᱠᱚᱢᱡᱳᱨᱤ ᱵᱟᱵᱚᱱ ᱵᱟᱲᱟᱭ ᱧᱟᱢᱟ, ᱩᱱ ᱦᱟᱹᱵᱤᱡ ᱫᱚ ᱟᱵᱚ ᱵᱟᱵᱚᱱ ᱡᱤᱛᱠᱟᱹᱨ ᱫᱟᱲᱮᱭᱟᱜᱼᱟ᱾ ᱛᱚ ᱚᱱᱟᱛᱮ ᱟᱵᱚ ᱧᱮᱞ ᱩᱨᱩᱢ ᱦᱩᱭᱩᱜ ᱛᱟᱵᱚᱱᱟ ᱡᱮ ᱟᱵᱚᱣᱟᱜ ᱱᱚᱣᱟ ᱠᱟᱹᱱᱩᱱᱤ ᱯᱨᱚᱠᱨᱤᱭᱟ ᱨᱮ, ᱡᱟᱦᱟᱸ ᱟᱹᱱ ᱟᱹᱨᱤ ᱠᱟᱹᱢᱤ ᱦᱚᱨᱟ ᱨᱮ ᱵᱷᱟᱨᱚᱛ ᱫᱤᱥᱚᱢ ᱨᱮᱱᱟᱜ ᱚᱠᱟ ᱴᱷᱮᱡ ᱞᱤᱪᱟᱹᱲ ᱢᱮᱱᱟᱜᱼᱟ, ᱚᱠᱟ ᱴᱷᱮᱡ ᱠᱚᱢᱡᱳᱨᱤ ᱢᱮᱱᱟᱜᱼᱟ, ᱚᱠᱟ ᱴᱷᱮᱡ ᱟᱵᱚ ᱠᱚ ᱮᱲᱮ ᱫᱟᱲᱮᱭᱟᱵᱚᱱᱟ, ᱪᱮᱫ ᱫᱚᱨᱠᱟᱨ ᱟᱵᱚᱱᱟ ᱚᱱᱟ ᱞᱟᱹᱜᱤᱫ ᱛᱮ, ᱡᱤᱛᱠᱟᱹᱨᱚᱜ ᱞᱟᱹᱜᱤᱫ ᱛᱮ, ᱚᱱᱟ ᱧᱮᱞ ᱩᱨᱩᱢ ᱦᱩᱭᱩᱜ ᱛᱟᱵᱚᱱᱟ᱾ ᱟᱨ ᱡᱩᱫᱤ ᱚᱱᱟ ᱢᱟᱲᱟᱝ ᱠᱷᱚᱱ ᱡᱩᱫᱤ ᱵᱟᱵᱚᱱ ᱧᱮᱞ ᱩᱨᱩᱢᱟ ᱡᱮ ᱪᱮᱫ ᱫᱚᱨᱠᱟᱨ ᱟᱵᱚᱱᱟ, ᱛᱚᱵᱮ ᱩᱱ ᱜᱷᱟᱹᱲᱤᱡ ᱞᱟᱹᱲᱦᱟᱹᱭ ᱜᱷᱟᱹᱲᱤᱡ ᱦᱟᱸᱜ ᱪᱟᱞᱟᱣ ᱪᱟᱞᱟᱣ ᱠᱟᱛᱮ ᱵᱚᱱ ᱛᱤᱸᱜᱩᱱᱟ, ᱪᱟᱞᱟᱣ ᱪᱟᱞᱟᱣ ᱠᱟᱛᱮ ᱚᱸᱰᱮ ᱛᱤᱸᱜᱩᱱ ᱦᱩᱭᱩᱜ ᱛᱟᱵᱚᱱᱟ᱾ ᱪᱮᱫᱟᱜ ᱛᱤᱸᱜᱩᱱ ᱦᱩᱭᱩᱜ ᱛᱟᱵᱚᱱᱟ? ᱪᱮᱫᱟᱜ ᱥᱮ ᱱᱚᱝᱠᱟᱱ ᱚᱯᱚᱥᱚᱴᱚ ᱨᱮᱵᱚᱱ ᱯᱟᱲᱟᱜᱼᱟ, ᱱᱚᱝᱠᱟᱱ ᱡᱟᱭᱜᱟ ᱨᱮᱵᱚᱱ ᱥᱮᱱ ᱛᱤᱭᱟᱹᱜᱟ ᱡᱮ ᱚᱸᱰᱮ ᱞᱟᱦᱟ ᱥᱮᱫ ᱠᱷᱚᱱ ᱠᱚ ᱟᱠᱚᱴ ᱵᱚᱱᱟ᱾ ᱛᱚᱵᱮ ᱵᱟᱵᱚᱱ ᱵᱟᱲᱟᱭ ᱠᱟᱱ ᱞᱟᱦᱟ ᱠᱷᱚᱱ ᱢᱟ ᱡᱮ ᱚᱠᱟ ᱴᱷᱮᱡ ᱦᱟᱸᱜ ᱞᱮ ᱟᱠᱚᱴ ᱫᱟᱲᱮᱭᱟᱜᱼᱟ᱾ ᱛᱚ ᱚᱱᱟ ᱥᱟᱦᱟ ᱨᱮᱱᱟᱜ ᱢᱟ ᱟᱵᱚᱣᱟᱜ ᱢᱟ ᱡᱟᱦᱟᱸ ᱱᱤᱭᱚᱢ ᱠᱟᱱᱟ, ᱚᱱᱟ ᱵᱟᱵᱚᱱ ᱵᱟᱲᱟᱭᱟ᱾ ᱟᱵᱚᱣᱟᱜ ᱢᱟ ᱡᱟᱦᱟᱸ ᱦᱩᱫᱤᱥ ᱵᱤᱪᱟᱹᱨ ᱠᱟᱱᱟ, ᱚᱱᱟ ᱢᱟ ᱵᱟᱝ ᱛᱟᱦᱮᱱᱟ ᱞᱟᱦᱟ ᱠᱷᱚᱡ, ᱞᱟᱦᱟ ᱠᱷᱚᱱ ᱵᱟᱵᱚᱱ ᱦᱩᱫᱤᱥ ᱠᱟᱜᱼᱟ᱾ ᱛᱚ ᱚᱸᱰᱮ ᱜᱮᱵᱚᱱ ᱟᱴᱚᱠᱮᱱ ᱜᱮ ᱟᱨ ᱚᱸᱰᱮ ᱠᱷᱚᱱ ᱞᱟᱦᱟ ᱥᱮᱫ ᱵᱟᱵᱚᱱ ᱪᱟᱞᱟᱣ ᱫᱟᱲᱮᱭᱟᱜᱼᱟ᱾ ᱚᱱᱟᱛᱮ ᱟᱵᱚ ᱞᱟᱦᱟ ᱨᱮᱜᱮ ᱵᱚᱱ ᱵᱤᱪᱟᱹᱨ ᱴᱷᱤᱠ ᱠᱟᱜᱼᱟ ᱡᱮ ᱚᱠᱟ ᱴᱷᱮᱡ ᱟᱵᱚ ᱵᱚ ᱟᱴᱚᱠ ᱫᱟᱲᱮᱭᱟᱵᱚᱱᱟ ᱠᱚ, ᱟᱵᱚ ᱚᱠᱟ ᱴᱷᱮᱡ ᱠᱚ ᱨᱚᱠᱟᱣ ᱫᱟᱲᱮᱭᱟᱵᱚᱱᱟ, ᱟᱨ ᱚᱱᱟ ᱡᱟᱦᱟᱸ ᱴᱷᱮᱡ ᱠᱚ ᱨᱚᱠᱟᱣ ᱫᱟᱲᱮᱭᱟᱵᱚᱱᱟ, ᱚᱱᱟ ᱫᱚ ᱟᱵᱚ ᱞᱟᱦᱟ ᱠᱷᱚᱡ ᱜᱮ ᱛᱮᱭᱟᱨᱤ ᱦᱩᱭ ᱠᱚᱜ ᱛᱟᱵᱚᱱᱟ, ᱥᱟᱯᱲᱟᱣ ᱦᱩᱭ ᱠᱚᱜ ᱛᱟᱵᱚᱱᱟ᱾ ᱛᱚᱵᱮ ᱟᱵᱚ ᱡᱟᱦᱟᱸ ᱴᱷᱮᱡ ᱠᱚ ᱟᱴᱚᱠ ᱵᱚᱱᱟ, ᱩᱱᱠᱩ ᱥᱟᱦᱟ ᱠᱟᱛᱮ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱛᱚᱵᱮ ᱤᱧ ᱱᱚᱣᱟᱧ ᱢᱮᱱᱟ ᱡᱮ ᱟᱵᱚ ᱵᱚᱱ ᱠᱮᱴᱮᱡᱚᱜ ᱢᱟ᱾ ᱦᱮᱸ, ᱤᱧ ᱱᱚᱣᱟᱧ ᱢᱮᱱᱮᱫ ᱜᱮᱭᱟ ᱡᱮ 100 ᱨᱮ 90ᱴᱤ ᱦᱚᱲ ᱫᱚ ᱱᱮᱭᱟᱭ ᱵᱟᱠᱚ ᱧᱟᱢᱮᱫᱼᱟ, ᱦᱚᱠ ᱵᱟᱠᱚ ᱧᱟᱢᱮᱫᱼᱟ, ᱟᱥᱚᱞ ᱦᱚᱠ ᱠᱳᱨᱴ ᱨᱮ᱾ 10ᱴᱤ ᱦᱚᱲ ᱫᱚᱠᱚ ᱧᱟᱢᱮᱫ ᱜᱮᱭᱟ, ᱢᱮᱱᱠᱷᱟᱱ ᱟᱵᱚ ᱚᱱᱟ 10ᱴᱤ ᱦᱚᱲ ᱛᱟᱞᱟ ᱨᱮᱵᱚᱱ ᱞᱮᱠᱷᱟᱜᱼᱟ, 10ᱴᱤ ᱦᱚᱲ ᱛᱟᱞᱟ ᱨᱮᱵᱚᱱ ᱵᱚᱞᱚᱜᱼᱟ᱾ ᱟᱵᱚ 10ᱴᱤ ᱦᱚᱲ ᱛᱟᱞᱟ ᱨᱮᱵᱚᱱ ᱵᱚᱞᱚᱜᱼᱟ ᱟᱨ ᱟᱵᱚ ᱡᱟᱹᱨᱩᱲ ᱦᱚᱠ ᱵᱚᱱ ᱧᱟᱢᱟ᱾ ᱪᱮᱫᱟᱜ ᱥᱮ 10ᱴᱤ ᱦᱚᱲ ᱫᱚ ᱦᱚᱠ ᱠᱚ ᱧᱟᱢᱮᱫ ᱜᱮᱭᱟ, 90ᱴᱤ ᱨᱮ 10ᱴᱤ ᱫᱚ ᱡᱟᱹᱨᱩᱲ ᱦᱚᱠ ᱠᱚ ᱧᱟᱢᱮᱫ ᱜᱮᱭᱟ᱾ ᱟᱨ ᱚᱱᱠᱟᱱ ᱦᱚᱲ ᱦᱚᱠ ᱠᱚ ᱧᱟᱢ ᱮᱫᱟ, ᱚᱱᱠᱟᱱ ᱦᱚᱲ ᱱᱮᱭᱟᱭ ᱠᱚ ᱧᱟᱢ ᱮᱫᱟ, ᱡᱟᱦᱟᱸᱭ ᱚᱱᱟᱨᱮ ᱟᱹᱰᱤ ᱜᱟᱹᱦᱤᱨ ᱛᱮ ᱠᱚ ᱞᱟᱹᱲᱦᱟᱹᱭ ᱠᱟᱱᱟ ᱥᱮ ᱠᱚ ᱛᱟᱯᱟᱢ ᱠᱟᱱᱟ᱾ ᱱᱮᱛᱟᱨ ᱫᱚ ᱞᱟᱴᱷᱤ ᱰᱟᱱᱴᱟ ᱥᱮ ᱛᱟᱞᱣᱟᱨ ᱟᱨ ᱟᱜ ᱩᱯᱟᱹᱲᱤ ᱨᱮᱱᱟᱜ ᱞᱟᱹᱲᱦᱟᱹᱭ ᱫᱚ ᱵᱟᱝ ᱠᱟᱱᱟ᱾ ᱱᱤᱛᱚᱜ ᱫᱚ ᱵᱩᱫᱽᱫᱷᱤ ᱛᱮ ᱞᱟᱹᱲᱦᱟᱹᱭ ᱦᱩᱭᱩᱜᱼᱟ᱾ ᱟᱵᱚ ᱚᱱᱠᱟᱱ ᱣᱟᱹᱠᱤᱞ ᱥᱟᱵ ᱦᱩᱭᱩᱜ ᱛᱟᱵᱚᱱᱟ᱾ ᱟᱵᱚ ᱠᱳᱨᱴ ᱪᱟᱞᱟᱜ ᱦᱤᱡᱩᱜ ᱞᱟᱹᱜᱤᱫ ᱫᱤᱞ ᱫᱟᱲᱮ ᱵᱮᱱᱟᱣ ᱦᱩᱭᱩᱜ ᱛᱟᱵᱚᱱᱟ᱾ ᱚᱱᱟ ᱞᱟᱹᱜᱤᱫ ᱪᱮᱫ ᱠᱟᱱᱟ? ᱥᱟᱱᱟᱢ ᱠᱷᱚᱱ ᱢᱟᱨᱟᱝ ᱡᱤᱱᱤᱥ ᱫᱚ ᱠᱟᱱᱟ ᱟᱵᱚ ᱴᱷᱮᱱ ᱯᱩᱭᱥᱟᱹ ᱦᱩᱭᱩᱜ ᱪᱟᱹᱦᱤ᱾ ᱟᱨ ᱚᱱᱟ ᱯᱩᱭᱥᱟᱹ ᱟᱵᱚ ᱯᱩᱨᱟᱹ ᱥᱚᱢᱟᱡᱽ ᱨᱮᱱ ᱢᱤᱞᱟᱹᱣ ᱠᱟᱛᱮ ᱵᱚᱱ ᱡᱚᱜᱟᱲᱟ, ᱡᱚᱜᱟᱣ ᱟᱵᱚᱱ, ᱩᱱᱠᱩ ᱯᱩᱭᱥᱟᱹ ᱵᱚᱱ ᱮᱢᱟ ᱠᱚᱣᱟ᱾ ᱟᱨ ᱩᱱᱠᱩ ᱦᱚᱸ ᱱᱚᱣᱟ ᱵᱚᱱ ᱢᱮᱛᱟ ᱠᱚᱣᱟ ᱡᱮ ᱱᱚᱣᱟ ᱡᱟᱦᱟᱸ ᱯᱚᱭᱥᱟ ᱯᱮ ᱧᱟᱢᱮᱜᱼᱟ, ᱱᱚᱣᱟ ᱨᱮᱱᱟᱜ ᱡᱟᱹᱥᱛᱤ ᱦᱤᱸᱥ ᱫᱚ ᱠᱮᱥ ᱞᱟᱹᱲᱦᱟᱹᱭ ᱨᱮ ᱠᱷᱚᱨᱪᱟᱭ ᱯᱮ, ᱠᱮᱥ ᱞᱟᱹᱲᱦᱟᱹᱭ ᱨᱮ ᱠᱷᱚᱨᱪᱟᱭ ᱯᱮ᱾ ᱟᱨ ᱢᱚᱢᱛᱟ ᱫᱚ ᱡᱟᱹᱨᱩᱲ ᱱᱮᱭᱟᱭ ᱵᱚᱱ ᱮᱢ ᱦᱚᱪᱚᱣᱟᱭᱟ᱾ ᱟᱨ ᱚᱱᱟ ᱥᱟᱶᱛᱮ ᱡᱟᱦᱟᱸ ᱟᱵᱚ ᱱᱤᱛᱚᱜ ᱟᱱᱫᱳᱞᱚᱱ ᱥᱮ ᱦᱩᱞᱥᱟᱹᱭ ᱵᱚᱱ ᱫᱚᱦᱚ ᱟᱠᱟᱜᱼᱟ ᱥᱮ ᱵᱚᱱ ᱦᱩᱞᱥᱟᱹᱭ ᱞᱮᱜᱼᱟ ᱵᱚᱱ, ᱚᱱᱟ ᱛᱚᱸᱜᱮ ᱜᱮᱵᱚᱱ ᱫᱚᱦᱚᱭᱟ᱾ ᱚᱱᱟ ᱛᱚᱸᱜᱮ ᱜᱮᱵᱚᱱ ᱫᱚᱦᱚ ᱞᱮᱠᱷᱟᱱ ᱥᱚᱨᱠᱟᱨ ᱴᱷᱮᱱ ᱦᱚᱸ ᱫᱟᱵᱟᱣ ᱯᱟᱲᱟᱜᱼᱟ᱾ ᱥᱚᱨᱠᱟᱨ ᱦᱚᱸ ᱟᱵᱚ ᱵᱚᱱ ᱫᱟᱵᱚᱱᱮᱭᱟ᱾ ᱥᱚᱨᱠᱟᱨ ᱵᱚᱱ ᱢᱮᱛᱟᱭᱟ ᱡᱮ ᱟᱞᱮ ᱞᱟᱹᱜᱤᱫ ᱱᱚᱣᱟ ᱠᱟᱹᱢᱤ ᱢᱮ, ᱟᱨ ᱠᱷᱟᱡ ᱟᱢ ᱵᱟᱢ ᱡᱤᱛᱠᱟᱹᱨᱚᱜᱼᱟ ᱟᱜᱟᱢ ᱫᱤᱱ ᱨᱮ᱾ ᱟᱞᱮ ᱱᱚᱣᱟ ᱡᱟᱹᱨᱩᱲ ᱜᱮ ᱛᱟᱞᱮᱭᱟ, ᱱᱚᱣᱟ ᱠᱟᱹᱢᱤ ᱢᱮ, ᱱᱩᱭ ᱥᱟᱞᱟᱜ ᱱᱟᱦᱟᱪᱟᱨ ᱦᱩᱭ ᱠᱟᱱᱟ, ᱛᱚ ᱱᱩᱭ ᱨᱮᱱ ᱡᱟᱦᱟᱸᱭ ᱢᱟᱨᱰᱟᱨ ᱠᱟᱱᱟ ᱠᱚ, ᱱᱩᱭ ᱨᱮᱱ ᱡᱟᱦᱟᱸᱭ ᱫᱳᱥᱤᱫᱟᱨ ᱠᱟᱱᱟ ᱠᱚ, ᱩᱱᱠᱩ ᱥᱟᱵᱚᱜ ᱪᱟᱹᱭ, ᱟᱢ ᱥᱮᱫ ᱠᱷᱚᱡ ᱦᱚᱸ ᱩᱯᱟᱹᱭ ᱢᱮ᱾ ᱟᱨ ᱡᱩᱫᱤ ᱥᱚᱨᱠᱟᱨᱮ ᱫᱷᱮᱭᱟᱱ ᱠᱮᱫᱟ, ᱛᱚᱵᱮ ᱟᱵᱚᱣᱟᱜ ᱡᱟᱦᱟᱸ ᱵᱚᱛᱚᱨ ᱢᱮᱱᱟᱜᱼᱟ ᱡᱮ ᱱᱚᱣᱟ ᱠᱮᱥ ᱨᱮ ᱡᱟᱦᱟᱸ ᱴᱷᱮᱡ ᱠᱚ ᱮᱲᱮ ᱵᱚᱱᱟ, ᱚᱱᱟ ᱦᱚᱸ ᱵᱟᱠᱚ ᱮᱲᱮ ᱫᱟᱲᱮᱭᱟᱵᱚᱱᱟ᱾ ᱡᱟᱹᱨᱩᱲ ᱠᱷᱚᱱ ᱡᱟᱹᱨᱩᱲ ᱱᱮᱭᱟᱭ ᱵᱚᱱ ᱧᱟᱢᱟ, ᱟᱨ ᱡᱟᱹᱨᱩᱲ ᱠᱷᱚᱱ ᱡᱟᱹᱨᱩᱲ ᱩᱱᱠᱩ ᱫᱳᱥᱤᱫᱟᱨ, ᱩᱱᱠᱩ ᱢᱟᱨᱰᱟᱨ, ᱨᱮᱯᱤᱥᱴ, ᱩᱱᱠᱩ ᱡᱟᱹᱨᱩᱲ ᱠᱚ ᱥᱟᱵᱚᱜᱼᱟ᱾ ᱪᱮᱫᱟᱜ ᱥᱮ ᱱᱚᱝᱠᱟᱱ ᱜᱷᱚᱴᱚᱱᱟ ᱫᱤᱞᱞᱤ ᱨᱮ ᱦᱩᱭ ᱟᱠᱟᱱᱟ, ᱱᱤᱨᱵᱷᱚᱭᱟ ᱦᱚᱛᱭᱟᱠᱟᱸᱰ᱾ ᱟᱨ ᱚᱱᱟ ᱱᱤᱨᱵᱷᱚᱭᱟ ᱦᱚᱛᱭᱟᱠᱟᱸᱰ ᱫᱚ ᱥᱚᱨᱠᱟᱨ ᱥᱮᱫ ᱠᱷᱚᱱ ᱠᱚ ᱞᱟᱹᱲᱦᱟᱹᱭ ᱠᱟᱱ ᱛᱟᱦᱮᱸᱫ, ᱥᱚᱨᱠᱟᱨ ᱦᱚᱸ ᱟᱹᱰᱤ ᱜᱚᱲᱚ ᱛᱟᱦᱮᱸ ᱠᱟᱱ ᱛᱟᱠᱚᱣᱟ᱾ ᱛᱚᱵᱮ ᱚᱱᱟ ᱨᱮᱱ ᱫᱳᱥᱤᱫᱟᱨ ᱠᱚ ᱥᱟᱵ ᱮᱱᱟ, ᱥᱟᱵ ᱠᱟᱛᱮ ᱩᱱᱠᱩ ᱥᱟᱹᱡᱟᱹᱭ ᱦᱚᱸᱠᱚ ᱧᱟᱢ ᱠᱮᱫᱟ᱾ ᱛᱚᱵᱮ ᱢᱩᱪᱟᱹᱫ ᱨᱮ ᱱᱚᱣᱟ ᱜᱤᱧ ᱢᱮᱱᱟ ᱡᱮ ᱢᱟ, ᱤᱧᱟᱹᱜ ᱱᱚᱣᱟ ᱠᱚ ᱠᱟᱛᱷᱟ ᱡᱟᱦᱟᱸᱧ ᱞᱟᱹᱭ ᱯᱮ ᱠᱟᱱᱟ, ᱡᱟᱦᱟᱸ ᱟᱵᱚᱣᱟᱜ ᱞᱤᱪᱟᱹᱲ ᱵᱟᱵᱚᱫ ᱛᱮ ᱡᱟᱦᱟᱸᱧ ᱞᱟᱹᱭ ᱯᱮ ᱠᱟᱱᱟ, ᱠᱚᱢᱡᱳᱨᱤ ᱵᱟᱵᱚᱫ ᱛᱮ, ᱚᱱᱟᱛᱮ ᱟᱞᱚᱯᱮ ᱦᱟᱫᱚᱥᱚᱜ ᱛᱟᱵᱚᱱᱟ ᱟᱨ ᱚᱱᱟ ᱧᱮᱞ ᱩᱨᱩᱢ ᱛᱟᱵᱚᱱ ᱯᱮ᱾ ᱟᱨ ᱟᱯᱮ ᱠᱚᱦᱚᱸ ᱱᱚᱣᱟ ᱧᱮᱞ ᱩᱨᱩᱢ ᱨᱮ ᱤᱧ ᱜᱚᱲᱚ ᱤᱢᱟᱹᱧ ᱯᱮ᱾ ᱟᱨ ᱱᱚᱣᱟ ᱵᱷᱤᱰᱤᱭᱳ ᱠᱚᱨᱮ ᱮᱠᱫᱚᱢ ᱵᱮᱦᱤᱪᱤᱠ ᱵᱮᱜᱚᱨ ᱵᱚᱛᱚᱨ ᱠᱟᱛᱮ ᱟᱯᱮ ᱠᱚᱢᱮᱱᱴ ᱛᱟᱵᱚᱱ ᱯᱮ ᱡᱮ ᱥᱟᱹᱨᱤᱧ ᱢᱮᱱᱮᱫᱼᱟ ᱥᱮ ᱵᱟᱹᱲᱤᱡ ᱤᱧ ᱢᱮᱱᱮᱫᱼᱟ᱾ ᱡᱩᱫᱤ ᱵᱟᱹᱲᱤᱡ ᱤᱧ ᱢᱮᱱᱮᱫᱼᱟ, ᱛᱚ ᱚᱱᱟ ᱦᱚᱸ ᱮᱠᱫᱚᱢ ᱵᱮᱜᱚᱨ ᱵᱚᱛᱚᱨ ᱠᱟᱛᱮ ᱮᱠᱫᱚᱢ ᱠᱚᱢᱮᱱᱴ ᱛᱟᱵᱚᱱ ᱯᱮ᱾ ᱮᱠᱫᱚᱢ ᱟᱞᱚᱯᱮ ᱵᱚᱛᱚᱨᱚᱜᱼᱟ᱾ ᱟᱨ ᱤᱧ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱡᱮᱢᱚᱱ ᱤᱧ ᱦᱚᱸ ᱤᱧᱟᱹᱜ ᱡᱟᱦᱟᱸ ᱠᱚᱢᱡᱳᱨᱤ ᱠᱟᱱᱟ, ᱤᱧᱟᱹᱜ ᱡᱟᱦᱟᱸ ᱞᱤᱪᱟᱹᱲ ᱠᱟᱱᱟ, ᱤᱧᱟᱹᱜ ᱡᱟᱦᱟᱸ ᱵᱚᱦᱚᱜ ᱨᱮᱱᱟᱜ ᱞᱤᱪᱟᱹᱲ ᱠᱟᱱᱟ, ᱡᱟᱦᱟᱸ ᱫᱤᱢᱟᱜᱽ ᱨᱮᱱᱟᱜ ᱞᱤᱪᱟᱹᱲ ᱠᱟᱱᱟ, ᱚᱱᱟ ᱡᱮᱢᱚᱱ ᱤᱧ ᱦᱚᱸᱧ ᱵᱟᱰᱟᱭ ᱧᱟᱢ᱾ ᱛᱚᱵᱮ ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱡᱚᱦᱟᱨ᱾